ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱥᱚᱨᱠᱟᱨ ᱟᱹᱢᱟᱹᱞᱤ ᱡᱟᱦᱮᱨ ᱜᱟᱲ ᱨᱮ ᱵᱩᱞᱰᱳᱡᱟᱨ ᱠᱚ ᱪᱟᱞᱟᱣ ᱠᱮᱫᱟ᱾ ᱦᱟᱞᱮ ᱰᱟᱞᱮ ᱨᱮ ᱯᱟᱲᱟᱣ ᱞᱮᱱ ᱪᱤᱛᱟᱹ ᱦᱟᱸᱥᱫᱟ ᱥᱟᱸᱜᱮ ᱦᱚᱲᱟᱜ ᱜᱚᱲᱚ ᱥᱚᱯᱚᱦᱚᱫ ᱛᱮ ᱱᱤᱨᱟᱹᱭ ᱛᱮ ᱚᱲᱟᱜ ᱮ ᱥᱮᱴᱮᱨ ᱮᱱᱟ᱾ ᱚᱠᱟ ᱨᱮᱫᱚ ᱵᱟᱝ ᱛᱟᱦᱮᱸ ᱠᱟᱱ ᱡᱟᱦᱮᱨ ᱜᱟᱲ, ᱱᱟᱣᱟ ᱠᱚ ᱵᱮᱨᱮᱫᱮᱫ ᱠᱟᱱᱟ᱾ ᱚᱠᱟ ᱨᱮᱫᱚ ᱛᱷᱩᱠᱩᱢ ᱛᱟᱦᱮᱸ ᱠᱟᱱᱟ, ᱵᱮᱨᱮᱫ ᱨᱩᱣᱟᱹᱲᱚᱜ ᱠᱟᱱᱟ᱾ ᱟᱨᱦᱚᱸ ᱚᱠᱟ ᱨᱮᱫᱚ ᱢᱮᱱᱟᱜᱼᱟ ᱡᱟᱦᱮᱨ ᱜᱟᱲ, ᱵᱩᱞᱰᱳᱡᱟᱨ ᱪᱟᱞᱟᱣᱮᱫ ᱠᱟᱱ ᱨᱮᱱᱟᱜ ᱰᱚᱜᱚᱨ ᱟᱸᱡᱚᱢᱚᱜ ᱠᱟᱱᱟ᱾ ᱯᱷᱩᱨᱜᱟᱹᱞ ᱫᱤᱥᱚᱢ ᱛᱟᱞᱟᱨᱮ ᱟᱹᱰᱤ ᱜᱟᱱ ᱡᱟᱹᱛᱤ ᱢᱮᱱᱟᱜ ᱵᱚᱱᱟ᱾ ᱚᱱᱠᱟ ᱞᱮᱠᱟᱜᱮ ᱟᱭᱢᱟ ᱞᱮᱠᱟᱛᱮ ᱯᱟᱹᱛᱭᱟᱹᱣᱚᱜ ᱠᱟᱱ ᱯᱟᱹᱛᱭᱟᱹᱣᱟᱱ ᱠᱚ ᱢᱮᱱᱟᱜ ᱵᱚᱱᱟ᱾ ᱡᱟᱦᱟᱸ ᱯᱟᱹᱛᱭᱟᱹᱣᱟᱱ ᱛᱮᱜᱮ ᱡᱤᱣᱮᱫ ᱢᱮᱱᱟᱢ, ᱮᱴᱟᱜ ᱠᱚᱣᱟᱜ ᱯᱟᱹᱛᱭᱟᱹᱣ ᱵᱷᱟᱸᱜᱚᱲ ᱨᱮ ᱦᱚᱠᱫᱟᱨ ᱫᱚᱢ ᱵᱟᱝ ᱠᱟᱱᱟ᱾ ᱡᱟᱦᱟᱸᱭ ᱜᱮ ᱡᱟᱦᱟᱸ ᱯᱟᱹᱛᱭᱟᱹᱣ ᱨᱮ ᱡᱤᱣᱮᱫᱚᱜ ᱠᱟᱱ, ᱚᱱᱟ ᱯᱟᱹᱛᱭᱟᱹᱣ ᱨᱮ ᱡᱤᱣᱮᱫ ᱦᱚᱪᱚᱣᱟᱭ ᱢᱮ᱾ ᱵᱟᱜᱷᱩᱥᱟᱞ ᱟᱹᱛᱩ ᱢᱟᱹᱡᱷᱤ ᱵᱟᱵᱟ ᱞᱚᱠᱠᱷᱚᱱ ᱦᱮᱢᱵᱨᱚᱢ ᱪᱮᱫ ᱠᱚᱭ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱢᱟᱥᱮ ᱜᱚᱢᱠᱮ, ᱟᱹᱵᱤᱱᱟᱜ ᱩᱯᱨᱩᱢ ᱥᱟᱶᱛᱮ ᱟᱹᱵᱤᱱᱟᱜ ᱪᱮᱫ ᱱᱚᱣᱟ ᱴᱚᱞᱟ ᱨᱤᱱᱤᱡ ᱪᱤᱞᱤ ᱢᱮᱱᱟᱜ ᱵᱤᱱᱟ, ᱞᱟᱹᱭ ᱵᱤᱱ᱾ ᱟᱹᱞᱤᱧ ᱫᱚ ᱱᱚᱣᱟ ᱴᱚᱞᱟ ᱨᱤᱱᱤᱡ ᱢᱟᱹᱡᱷᱤ ᱦᱟᱲᱟᱢ ᱠᱟᱱᱟᱞᱤᱧ᱾ ᱪᱮᱫ ᱛᱟᱹᱵᱤᱱ ᱧᱩᱛᱩᱢ? ᱞᱚᱠᱠᱷᱚᱱ ᱦᱮᱢᱵᱨᱚᱢ᱾ ᱛᱮᱦᱮᱧ ᱱᱩᱱᱟᱹᱜ ᱦᱚᱲ ᱪᱮᱫᱟᱜ ᱯᱮ ᱡᱟᱣᱨᱟ ᱟᱠᱟᱱᱟ ᱚᱱᱛᱮ? ᱟᱫᱚ ᱱᱚᱣᱟ ᱡᱟᱦᱮᱨ ᱜᱟᱲ ᱠᱚ ᱨᱟᱹᱯᱩᱫ ᱠᱮᱫ ᱠᱷᱟᱹᱛᱤᱨ ᱞᱮ ᱤᱭᱟᱹ ᱧᱚᱜ ᱟᱠᱟᱱᱟ᱾ ᱛᱤᱥᱚᱜ ᱠᱚ ᱨᱟᱹᱯᱩᱫ ᱠᱮᱫᱼᱟ ᱜᱚᱢᱠᱮ ᱱᱚᱣᱟ ᱡᱟᱦᱮᱨ ᱜᱟᱲ? ᱦᱚᱞᱟᱱᱚᱜ᱾ ᱦᱚᱞᱟ ᱛᱤᱱ ᱚᱠᱛᱚ ᱨᱮ? 3ᱴᱟ ᱠᱚ ᱥᱮᱱ᱾ ᱛᱚ ᱱᱚᱣᱟ ᱴᱚᱞᱟ ᱨᱤᱱᱤᱡ ᱢᱟᱹᱡᱷᱤ ᱵᱟᱵᱟ ᱦᱤᱥᱟᱹᱵ ᱛᱮ ᱟᱹᱵᱤᱱ ᱱᱚᱣᱟ ᱛᱤ ᱨᱮᱵᱤᱱ ᱦᱮᱡ ᱞᱮᱱᱟ ᱱᱚᱣᱟ ᱡᱟᱦᱮᱨ ᱜᱟᱲ ᱛᱮ? ᱦᱚᱞᱟ 4ᱴᱟ ᱠᱚ ᱥᱮᱱ ᱞᱤᱧ ᱥᱮᱴᱮᱨ ᱟᱠᱟᱱᱟᱞᱤᱧ᱾ ᱟᱨ ᱱᱩᱠᱩ ᱢᱟᱱᱟ ᱞᱮᱫ ᱠᱚᱣᱟ ᱥᱮ ᱵᱟᱝ ᱜᱮ ᱱᱩᱠᱩ ᱠᱚ ᱨᱟᱹᱯᱩᱫ? ᱢᱟᱱᱟ ᱠᱟᱛᱮᱫ ᱦᱚᱸ ᱤᱱᱟᱹᱛᱮ ᱠᱚ ᱨᱟᱹᱯᱩᱫ ᱦᱩᱭ ᱠᱟᱜ ᱠᱚ, ᱟᱫᱚ ᱪᱮᱫ ᱞᱤᱧ ᱪᱤᱠᱟᱹᱭᱟ ᱟᱹᱞᱤᱧ ᱫᱚ? ᱤᱱᱟᱹ ᱯᱚᱨᱮ ᱱᱩᱠᱩ ᱴᱚᱞᱟ ᱦᱚᱲ ᱵᱤᱱ ᱵᱟᱰᱟᱭ ᱦᱚᱪᱚ ᱞᱮᱫ ᱠᱚᱣᱟ ᱥᱮ ᱵᱟᱝ ᱱᱚᱣᱟ ᱡᱟᱦᱮᱨ ᱜᱟᱲ? ᱞᱟᱹᱭ ᱟᱠᱟᱫ ᱠᱚᱣᱟᱞᱤᱧ᱾ ᱞᱟᱹᱭ ᱟᱠᱟᱫ ᱠᱚᱣᱟ ᱵᱤᱱ? ᱛᱚ ᱱᱩᱠᱩ ᱴᱚᱞᱟ ᱦᱚᱲ ᱠᱚ ᱦᱮᱡ ᱞᱮᱱᱟ ᱥᱮ? ᱦᱮᱡ ᱞᱮᱱᱟ ᱠᱚ᱾ ᱛᱚ ᱟᱹᱵᱤᱱ ᱱᱚᱣᱟ ᱟᱯᱮ, ᱟᱹᱵᱤᱱ ᱟᱨ ᱱᱚᱣᱟ ᱴᱚᱞᱟ ᱦᱚᱲ ᱢᱮᱥᱟ ᱪᱮᱫ ᱯᱮ ᱯᱷᱟᱭᱥᱞᱟ ᱠᱮᱫᱼᱟ, ᱱᱚᱣᱟ ᱡᱟᱦᱮᱨ ᱜᱟᱲ ᱠᱚ ᱱᱚᱝᱠᱟ ᱠᱚ ᱨᱟᱹᱯᱩᱫ ᱢᱟ ᱥᱮ ᱱᱚᱝᱠᱟ ᱡᱟᱦᱮᱨ ᱜᱟᱲ ᱵᱟᱵᱮᱱ ᱨᱟᱹᱯᱩᱫ ᱦᱚᱪᱚ ᱠᱟᱱᱟ ᱢᱮᱱᱛᱮ ᱵᱤᱱ ᱞᱟᱹᱭᱮᱫᱼᱟ? ᱚᱱᱟ ᱢᱟ ᱟᱹᱞᱤᱧ ᱵᱟᱹᱞᱤᱧ ᱵᱟᱲᱟᱭ ᱟᱠᱟᱫ, ᱟᱹᱞᱤᱧ ᱢᱟ ᱫᱟᱜ ᱫᱟᱜ ᱛᱮᱞᱤᱧ ᱪᱟᱞᱟᱣ ᱟᱠᱟᱱᱟ, ᱟᱫᱚ ᱚᱱᱟ ᱵᱤᱥᱚᱭ ᱵᱟᱹᱞᱤᱧ ᱵᱟᱲᱟᱭ ᱟᱠᱟᱫᱼᱟ᱾ ᱦᱮᱸ, ᱟᱹᱵᱤᱱ ᱵᱤᱱ ᱞᱟᱹᱭᱮᱫ ᱡᱮ ᱱᱚᱣᱟ ᱡᱟᱦᱮᱨ ᱜᱟᱲ ᱟᱞᱚ ᱠᱚ ᱨᱟᱹᱯᱩᱫ ᱢᱟ᱾ ᱦᱳᱭ, ᱚᱱᱟᱞᱤᱧ ᱢᱟᱱᱟ ᱴᱚᱱ ᱞᱮᱫ ᱠᱚ ᱛᱟᱦᱮᱸᱫ᱾ ᱡᱩᱫᱤ ᱠᱚ ᱨᱟᱹᱯᱩᱫᱟ ᱢᱮᱱᱠᱷᱟᱱ ᱜᱚᱢᱠᱮ ᱟᱹᱵᱤᱱ ᱪᱮᱫ ᱰᱤᱥᱤᱥᱚᱱ ᱵᱤᱱ ᱦᱟᱛᱟᱣᱟ? ᱱᱩᱠᱩ ᱯᱨᱚᱥᱟᱥᱚᱱᱤᱠ ᱵᱤᱱ, ᱱᱩᱠᱩ ᱢᱟᱱᱮ ᱪᱮᱫ ᱵᱤᱱ ᱢᱮᱛᱟ ᱠᱚᱣᱟ? ᱢᱮᱱ ᱫᱚ ᱪᱮᱫ, ᱟᱫᱚ ᱟᱹᱞᱤᱧ ᱫᱚ ᱡᱟᱦᱮᱨ ᱜᱮᱠᱚ ᱵᱮᱱᱟᱣ ᱟᱠᱟᱫ ᱛᱟᱹᱞᱤᱧᱟ ᱟᱨ ᱯᱨᱚᱛᱤᱥᱴᱷᱟ ᱟᱠᱟᱫ ᱛᱟᱹᱞᱤᱧᱟ ᱠᱚ᱾ ᱦᱳᱭ, ᱨᱟᱹᱯᱩᱫ ᱟᱠᱟᱫ ᱠᱚ, ᱚᱱᱟ ᱠᱷᱤᱛᱤᱯᱩᱨᱚᱱ ᱠᱚ ᱮᱢᱚᱜᱼᱟ᱾ ᱮᱢᱚᱜ ᱟᱠᱚ᱾ ᱢᱟᱱᱮ ᱪᱮᱫ ᱵᱤᱱ ᱞᱟᱹᱭ, ᱢᱟᱱᱮ ᱨᱟᱹᱯᱩᱫ ᱟᱠᱟᱫ ᱠᱚ ᱡᱟᱦᱮᱨ ᱜᱟᱲ, ᱚᱱᱟ ᱨᱮᱱᱟᱜ ᱠᱷᱤᱛᱤᱯᱩᱨᱚᱱ ᱠᱚ ᱮᱢᱚᱜᱼᱟ᱾ ᱦᱳᱭ᱾ ᱵᱟᱝᱠᱷᱟᱱ ᱫᱚ ᱵᱮᱥ ᱠᱟᱛᱷᱟ ᱵᱟᱝ ᱦᱩᱭᱩᱜᱼᱟ᱾ ᱵᱟᱝ ᱦᱩᱭᱩᱜᱼᱟ᱾ ᱦᱮᱸ? ᱟᱹᱰᱤ ᱟᱭᱢᱟ ᱥᱟᱨᱦᱟᱣ ᱜᱚᱢᱠᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱡᱽᱜᱳᱵᱤᱱᱫᱚᱯᱩᱨ ᱵᱚᱱᱚᱛ ᱨᱮᱱᱟᱜ ᱠᱟᱢᱟᱨᱫᱤᱭᱟ ᱡᱤᱯᱤ ᱵᱟᱜᱷᱩᱥᱟᱞ ᱟᱹᱛᱩ ᱨᱮᱱᱟᱜ ᱡᱟᱦᱮᱨ ᱜᱟᱲ ᱯᱨᱚᱥᱟᱥᱚᱱᱤᱠ ᱠᱚ ᱦᱮᱡ ᱠᱟᱛᱮ ᱵᱩᱞᱰᱳᱡᱟᱨ ᱠᱚ ᱪᱟᱞᱟᱣ ᱠᱮᱫᱟ᱾ ᱵᱩᱞᱰᱳᱡᱟᱨ ᱪᱟᱞᱟᱣ ᱠᱷᱟᱹᱛᱤᱨ ᱡᱟᱦᱮᱨ ᱜᱟᱲ ᱨᱮ ᱢᱮᱱᱟᱜ ᱠᱚ ᱵᱚᱸᱜᱟ ᱵᱩᱨᱩ ᱠᱚ ᱵᱮᱢᱟᱱᱚᱛ ᱢᱟ ᱦᱩᱭ ᱟᱠᱟᱱ ᱜᱮ, ᱡᱟᱦᱮᱨ ᱜᱟᱲ ᱨᱮ ᱛᱟᱦᱮᱸ ᱠᱟᱱ ᱫᱟᱨᱮ ᱱᱟᱹᱲᱤ ᱦᱚᱸ ᱞᱚᱠᱥᱟᱱ ᱟᱠᱟᱱᱟ᱾ ᱱᱚᱰᱮ ᱢᱟᱨᱟᱝ ᱠᱩᱠᱞᱤ ᱨᱟᱠᱟᱵᱚᱜ ᱠᱟᱱᱟ, ᱰᱟᱦᱟᱨ ᱫᱷᱟᱨᱮ ᱰᱟᱦᱟᱨ ᱨᱮᱱᱟᱜ ᱡᱟᱭᱜᱟ ᱪᱮᱛᱟᱱ ᱛᱤᱱᱟᱹᱜ ᱪᱚᱝ ᱢᱚᱱᱫᱤᱨ ᱟᱨ ᱠᱞᱟᱵᱽ ᱠᱚ ᱢᱮᱱᱟᱜᱼᱟ, ᱚᱱᱟ ᱠᱚ ᱪᱮᱛᱟᱱ ᱨᱮ ᱥᱚᱨᱠᱟᱨ ᱟᱢᱚᱞᱤ ᱱᱚᱡᱚᱨ ᱪᱮᱫᱟᱜ ᱵᱟᱝ ᱪᱟᱞᱟᱜ ᱠᱟᱱ ᱛᱟᱭᱟ? ᱪᱮᱫᱟᱜ ᱛᱮᱦᱮᱧ ᱥᱟᱱᱛᱟᱞ ᱠᱚᱣᱟᱜ ᱫᱷᱚᱨᱚᱢ ᱜᱟᱲ ᱪᱮᱛᱟᱱ ᱟᱪᱠᱟ ᱱᱚᱡᱚᱨ ᱦᱮᱡ ᱮᱱᱛᱮ ᱵᱩᱞᱰᱳᱡᱟᱨ ᱪᱟᱞᱟᱣ ᱦᱩᱭᱮᱱ ᱛᱟᱭᱟ? ᱦᱩᱭ ᱟᱠᱟᱱ ᱜᱷᱚᱴᱚᱱ ᱤᱫᱤ ᱠᱟᱛᱮ ᱫᱚᱠᱠᱷᱤᱱ ᱦᱮᱢᱵᱨᱚᱢ ᱞᱟᱹᱭ ᱠᱮᱫᱟ᱾ ᱟᱹᱞᱤᱧᱟᱜ ᱧᱩᱛᱩᱢ ᱫᱚ ᱫᱟᱹᱠᱷᱤᱱ ᱦᱮᱢᱵᱨᱚᱢ᱾ ᱚᱠᱟ ᱜᱟᱶᱛᱟ? ᱟᱹᱞᱤᱧ ᱫᱚ ᱯᱮᱥᱟ ᱯᱩᱨᱩᱫᱷᱩᱞ ᱜᱟᱶᱛᱟ᱾ ᱛᱮᱦᱮᱧ ᱜᱚᱢᱠᱮ, ᱡᱩᱫᱤ ᱱᱚᱣᱟ ᱡᱩᱫᱤ ᱵᱟᱠᱚ, ᱟᱵᱚ ᱡᱟᱦᱟᱸ ᱛᱤᱱᱟᱹᱜ ᱠᱷᱤᱛᱤ ᱠᱟᱱᱟ, ᱵᱟᱠᱚ ᱮᱢ ᱨᱩᱣᱟᱹᱲ ᱟᱵᱚᱱᱟ, ᱪᱮᱫ ᱵᱚᱱ ᱪᱤᱠᱟᱹᱭᱟ? ᱪᱮᱫ ᱯᱮ ᱪᱤᱠᱟᱹᱭᱟ? ᱡᱩᱫᱤ ᱟᱵᱚᱣᱟᱜ ᱡᱟᱦᱟᱸ ᱛᱤᱱᱟᱹᱜ ᱠᱷᱤᱛᱤ ᱠᱟᱱᱟ, ᱱᱩᱠᱩ ᱥᱚᱨᱠᱟᱨ ᱡᱩᱫᱤ ᱵᱟᱭ ᱟᱸᱡᱚᱢᱟ, ᱢᱮᱱᱠᱷᱟᱱ ᱟᱵᱚ ᱦᱚᱨ ᱨᱮᱵᱚᱱ ᱫᱩᱲᱩᱵᱼᱟ, ᱟᱨ ᱵᱟᱝᱠᱷᱟᱱ ᱱᱚᱣᱟ ᱡᱮᱥᱤᱯᱤ ᱠᱚ ᱡᱟᱦᱟᱸ ᱛᱤᱱᱟᱹᱜ ᱱᱚᱰᱮ ᱟᱠᱚᱴ ᱫᱚᱦᱚ ᱟᱠᱟᱱᱟ, ᱚᱱᱟ ᱠᱚ ᱡᱚᱛᱚ ᱯᱮᱴᱨᱳᱞ ᱫᱩᱞ ᱠᱟᱛᱮ ᱥᱮᱸᱜᱮᱞ ᱵᱚᱱ ᱞᱟᱜᱟᱣᱟᱜᱼᱟ᱾ ᱛᱚ ᱱᱚᱰᱮ ᱛᱤᱱᱟᱹᱜ ᱚᱲᱟᱜ ᱜᱟᱱ ᱢᱮᱱᱟᱜ ᱠᱚᱣᱟ? ᱛᱚ ᱛᱤᱱᱟᱹᱜ ᱴᱚᱞᱟ ᱜᱟᱱ ᱱᱚᱰᱮ ᱢᱮᱱᱟᱜ ᱠᱚᱣᱟ ᱟᱠᱷᱟ ᱯᱟᱠᱷᱤ? ᱱᱚᱣᱟ ᱴᱚᱞᱟ ᱨᱮ ᱯᱨᱟᱭ 60-70 ᱜᱟᱱ ᱯᱚᱨᱤᱵᱟᱨ ᱢᱮᱱᱟᱜ ᱠᱚᱣᱟ, ᱟᱨ ᱱᱚᱣᱟ ᱟᱠᱮ ᱯᱟᱠᱮ ᱯᱨᱟᱭ 200-300 ᱜᱟᱱ ᱴᱚᱞᱟ ᱢᱮᱱᱟᱜ ᱟᱠᱟᱫ ᱠᱚᱣᱟ᱾ ᱞᱟᱦᱟ ᱠᱷᱚᱱ ᱱᱚᱰᱮ ᱠᱚ ᱵᱚᱸᱜᱟ ᱵᱩᱨᱩ ᱟᱹᱜᱩᱭᱮᱫ ᱛᱟᱦᱮᱸᱫ? ᱱᱚᱰᱮ ᱫᱚ ᱯᱨᱟᱭ ᱯᱮ ᱯᱤᱲᱦᱤ ᱢᱟᱲᱟᱝ ᱠᱚᱨᱮ ᱠᱷᱚᱱ ᱜᱮ ᱵᱚᱸᱜᱟ ᱵᱩᱨᱩ ᱟᱹᱜᱩᱜ ᱠᱟᱱ ᱛᱟᱦᱮᱸᱫ᱾ 100 ᱥᱮᱨᱢᱟ ᱜᱟᱱ ᱦᱩᱭᱱᱟ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱫᱚᱞᱮ ᱠᱷᱚᱡᱚᱜ ᱠᱟᱱᱟ, ᱟᱞᱮᱭᱟᱜ ᱡᱟᱦᱮᱨ ᱜᱟᱲ ᱚᱠᱟ ᱞᱮᱠᱟ ᱛᱟᱦᱮᱸ ᱠᱟᱱᱟ, ᱚᱱᱠᱟ ᱜᱮ ᱩᱱᱠᱩ ᱠᱚ ᱵᱮᱱᱟᱣ ᱨᱩᱣᱟᱹᱲ ᱠᱟᱜ ᱢᱟ᱾ ᱟᱨ ᱡᱟᱦᱟᱸ ᱫᱟᱨᱮ ᱠᱚ ᱚᱱᱟ ᱥᱩᱨ ᱨᱮ ᱨᱚᱦᱚᱭ ᱞᱮᱱ ᱛᱟᱦᱮᱸ ᱫᱚ, ᱚᱱᱟ ᱫᱟᱨᱮ ᱠᱚᱦᱚᱸ ᱡᱚᱛᱚ ᱚᱱᱠᱟ ᱜᱮᱠᱚ ᱨᱚᱦᱚᱭ ᱨᱩᱣᱟᱹᱲ ᱠᱟᱜ ᱛᱟᱞᱮ ᱢᱟ᱾ ᱟᱯᱮ ᱤᱱᱟᱹ ᱜᱮᱯᱮ ᱠᱷᱚᱡᱚᱜ ᱠᱟᱱᱟ? ᱟᱞᱮ ᱫᱚ ᱤᱱᱟᱹ ᱜᱮᱞᱮ ᱠᱷᱚᱡᱚᱜ ᱠᱟᱱᱟ᱾ ᱟᱨ ᱡᱩᱫᱤ ᱵᱟᱠᱚ ᱮᱢᱟ ᱞᱮᱭᱟ, ᱛᱚᱵᱮ ᱠᱷᱟᱱ ᱫᱚ ᱟᱞᱮ ᱦᱚᱨ ᱨᱮᱞᱮ ᱫᱩᱲᱩᱵᱼᱟ, ᱟᱨ ᱵᱟᱝᱠᱷᱟᱱ ᱫᱚ ᱯᱨᱚᱥᱟᱥᱚᱱᱤᱠ ᱠᱚ ᱡᱟᱦᱟᱸ ᱛᱤᱱᱟᱹᱜ ᱛᱚᱦᱥᱤᱞᱫᱟᱨ ᱠᱚ, ᱤᱭᱟᱹ ᱠᱚ ᱢᱮᱱᱟᱜ ᱠᱚᱣᱟ, ᱡᱷᱚᱛᱚ ᱞᱮ ᱜᱷᱮᱨᱟᱣ, ᱚᱯᱷᱤᱥ ᱠᱚᱞᱮ ᱜᱷᱮᱨᱟᱣ ᱛᱟᱠᱚᱣᱟ᱾ ᱜᱷᱮᱨᱟᱣ ᱠᱟᱛᱮ ᱪᱮᱫ ᱯᱮ ᱪᱤᱠᱟᱹᱭᱟ? ᱜᱷᱮᱨᱟᱣ ᱠᱟᱛᱮ ᱩᱱᱠᱩ ᱞᱮ ᱡᱚᱱᱟᱣ ᱟᱠᱚᱣᱟ ᱡᱮ ᱟᱞᱮᱭᱟᱜ ᱡᱟᱦᱮᱨ ᱜᱟᱲ ᱛᱩᱨᱚᱱᱛ ᱵᱮᱱᱟᱣ ᱛᱟᱞᱮ ᱯᱮ, ᱟᱨ ᱵᱟᱝᱠᱷᱟᱱ ᱫᱚ ᱢᱟᱱᱮ ᱟᱞᱮ ᱫᱚ ᱫᱷᱟᱨᱱᱟ ᱠᱷᱚᱱ ᱜᱮ ᱵᱟᱞᱮ ᱵᱮᱨᱮᱫᱼᱟ᱾ ᱡᱟᱦᱮᱨ ᱜᱟᱲ ᱪᱮᱛᱟᱱ ᱵᱩᱞᱰᱳᱡᱟᱨ ᱪᱟᱞᱟᱣ ᱨᱮᱱᱟᱜ ᱜᱷᱚᱴᱚᱱ ᱯᱟᱨᱚᱢᱮᱱ 5 ᱡᱩᱞᱟᱭ ᱦᱤᱞᱚᱜ ᱦᱩᱭ ᱟᱠᱟᱱᱟ᱾ ᱟᱹᱛᱩ ᱦᱚᱲ ᱛᱤᱸᱜᱩ ᱫᱟᱨᱟᱢ ᱟᱠᱟᱫᱟ ᱠᱚ᱾ ᱱᱤᱛ ᱦᱟᱹᱵᱤᱡ ᱛᱮ ᱡᱟᱦᱮᱨ ᱜᱟᱲ ᱨᱟᱹᱯᱩᱫ ᱞᱟᱹᱜᱤᱫ ᱟᱹᱜᱩ ᱞᱮᱫ ᱵᱩᱞᱰᱳᱡᱟᱨ ᱚᱱᱟ ᱴᱷᱟᱹᱭ ᱨᱮᱜᱮ ᱟᱴᱚᱠ ᱢᱮᱱᱟᱜᱼᱟ᱾ ᱛᱤᱱ ᱦᱟᱹᱵᱤᱡ ᱱᱚᱣᱟ ᱨᱮᱱᱟᱜ ᱯᱷᱚᱭᱥᱟᱞᱟ ᱵᱟᱝ ᱦᱩᱭᱩᱜᱼᱟ, ᱛᱤᱱ ᱦᱟᱹᱵᱤᱡ ᱢᱟᱱᱚᱛ ᱥᱟᱞᱟᱜ ᱵᱟᱝ ᱠᱚ ᱡᱩᱛ ᱨᱩᱣᱟᱹᱲᱟ, ᱛᱤᱱ ᱦᱟᱹᱵᱤᱡ ᱠᱷᱚᱛᱤ ᱯᱩᱨᱚᱱ ᱵᱟᱝ ᱠᱚ ᱧᱟᱢ ᱨᱩᱣᱟᱹᱲᱟ, ᱩᱱ ᱦᱟᱹᱵᱤᱡ ᱵᱩᱞᱰᱳᱡᱟᱨ ᱚᱸᱰᱮ ᱜᱮ ᱛᱟᱦᱮᱱᱟ ᱢᱮᱱᱛᱮ ᱞᱟᱹᱭ ᱟᱠᱟᱫᱟ ᱠᱚ ᱟᱹᱛᱩ ᱦᱚᱲ ᱠᱚ᱾ ᱱᱚᱣᱟ ᱦᱚᱸᱠᱚ ᱞᱟᱹᱭ ᱟᱠᱟᱫᱟ, ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨ ᱜᱚᱱᱴᱷᱚᱱ ᱠᱚ ᱢᱮᱱᱟᱜ, ᱥᱚᱢᱟᱡᱽ ᱨᱮᱱᱟᱜ ᱫᱷᱚᱨᱚᱢ ᱜᱟᱲ ᱵᱟᱧᱪᱟᱣ ᱞᱟᱹᱜᱤᱫ ᱞᱟᱦᱟ ᱦᱤᱡᱩᱜ ᱞᱟᱹᱜᱤᱫ᱾ ᱛᱮᱦᱮᱧ ᱵᱟᱜᱩᱥᱟᱞ ᱟᱛᱩ ᱨᱮ ᱦᱩᱭ ᱟᱠᱟᱱ, ᱜᱟᱯᱟ ᱟᱨᱦᱚᱸ ᱮᱴᱟᱜ ᱨᱮ ᱱᱚᱝᱠᱟ ᱜᱷᱚᱴᱚᱱ ᱜᱮ ᱵᱟᱝ ᱟᱹᱨᱩ ᱫᱚᱦᱲᱟᱜᱼᱟ, ᱚᱱᱠᱟᱱ ᱠᱟᱛᱷᱟ ᱫᱚ ᱮᱠᱟᱞ ᱜᱮ ᱵᱟᱝ ᱠᱟᱱᱟ᱾ ᱚᱱᱟ ᱠᱷᱟᱹᱛᱤᱨ ᱵᱟᱜᱩᱥᱟᱞ ᱟᱛᱩ ᱡᱟᱦᱮᱨ ᱜᱟᱲ ᱵᱟᱧᱪᱟᱣ ᱞᱟᱹᱜᱤᱫ ᱞᱟᱦᱟ ᱦᱤᱡᱩᱜ ᱞᱟᱹᱠᱛᱤ ᱢᱮᱱᱟᱜᱼᱟ᱾ ᱦᱩᱭ ᱟᱠᱟᱱ ᱵᱮᱵᱟᱹᱲᱤᱡ ᱜᱷᱚᱴᱚᱱ ᱤᱫᱤ ᱠᱟᱛᱮ ᱵᱟᱜᱩᱥᱟᱞ ᱟᱛᱩ ᱦᱚᱲ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱵᱟᱹᱵᱩ, ᱟᱢᱟᱜ ᱧᱩᱛᱩᱢ ᱞᱟᱹᱭ ᱢᱮ᱾ ᱤᱧᱟᱹᱜ ᱦᱩᱭᱩᱜ ᱠᱟᱱᱟ ᱵᱟᱯᱤ ᱦᱮᱢᱵᱨᱚᱢ, ᱱᱚᱣᱟ ᱟᱹᱛᱩ ᱨᱤᱱᱤᱡ ᱢᱤᱫᱴᱟᱝ ᱞᱟᱹᱭ ᱞᱮᱠᱷᱟᱱ ᱫᱚ ᱪᱤᱠᱤ ᱫᱚᱨᱚᱫᱤᱭᱟᱹ᱾ ᱦᱳᱭ, ᱛᱮᱦᱮᱧ ᱢᱟᱱᱮ ᱱᱚᱣᱟ ᱠᱚ ᱨᱟᱹᱯᱩᱫ ᱠᱮᱜᱼᱟ ᱵᱤᱱ, ᱛᱤᱱᱟᱹᱜ ᱡᱳᱨ ᱟᱹᱲᱤᱥ ᱵᱤᱱ ᱵᱩᱡᱷᱟᱹᱣᱮᱫᱼᱟ? ᱟᱹᱲᱤᱥ ᱫᱚ ᱢᱟᱱᱮ ᱫᱚ ᱟᱹᱰᱤ ᱟᱹᱲᱤᱥ᱾ ᱦᱚᱞᱟ ᱡᱮᱛᱮ ᱵᱮᱲᱟ 3ᱴᱟ ᱡᱚᱠᱷᱟᱜ ᱱᱚᱣᱟ ᱠᱚ ᱨᱟᱹᱯᱩᱫ ᱠᱮᱜᱼᱟ, ᱟᱞᱮ ᱥᱮᱴᱮᱨ ᱵᱟᱲᱟ ᱛᱮᱠᱚ, ᱟᱞᱮ ᱦᱮᱡ ᱵᱟᱲᱟ ᱛᱮᱢᱟ ᱠᱚ ᱨᱟᱹᱯᱩᱫ ᱦᱩᱭ ᱟᱠᱟᱫᱼᱟ ᱱᱤᱡ᱾ ᱛᱟᱨᱯᱚᱨᱮ ᱤᱱᱟᱹ ᱯᱚᱨᱮ ᱩᱱᱠᱩ ᱰᱩᱡᱚᱨ ᱵᱟᱞᱟ ᱠᱚ ᱟᱞᱮ ᱛᱤᱸᱜᱩ ᱞᱮ ᱞᱟᱹᱭᱟᱫ ᱠᱚᱣᱟ, ᱵᱚᱱᱫ ᱠᱮᱜᱼᱟ ᱠᱚ ᱡᱮᱥᱤᱯᱤ ᱵᱟᱞᱟ᱾ ᱤᱱᱟᱹ ᱯᱚᱨᱮ ᱩᱱᱠᱩ ᱵᱚᱱᱫ ᱟᱛᱮ ᱠᱚ ᱪᱟᱞᱟᱣ ᱮᱱᱟ ᱱᱤᱡ᱾ ᱤᱱᱟᱹ ᱡᱳᱨᱥᱳᱨ ᱮ ᱫᱟᱜ ᱦᱚᱸᱭ ᱫᱟᱜ ᱠᱮᱜᱼᱟ ᱱᱤᱡ᱾ ᱟᱞᱮ ᱤᱱᱟᱹ ᱛᱟᱦᱮᱸ ᱠᱟᱱᱟᱞᱮ 9ᱴᱟ ᱧᱤᱫᱟᱹ ᱠᱚᱥᱮᱱ᱾ ᱛᱟᱨᱯᱚᱨᱮ ᱛᱚᱛᱷᱟᱯᱤ ᱟᱫᱚ ᱫᱮᱠᱷᱟ ᱫᱚᱨᱥᱚᱱ ᱵᱟᱹᱪᱩᱜ ᱟᱱ ᱛᱟᱠᱚᱣᱟ, ᱟᱨ ᱱᱤᱛ ᱫᱷᱟᱹᱵᱤᱡ ᱦᱚᱸ ᱫᱮᱠᱷᱟ ᱫᱚᱨᱥᱚᱱ ᱵᱟᱹᱪᱩᱜ ᱟᱠᱟᱫ ᱛᱟᱠᱚᱣᱟ ᱱᱤᱡ᱾ ᱱᱚᱣᱟ ᱠᱚ ᱨᱟᱹᱯᱩᱫ ᱨᱮᱭᱟᱜ ᱚᱠᱚᱭ ᱠᱚᱯᱮ ᱵᱟᱲᱟᱭ ᱦᱚᱪᱚ ᱟᱠᱟᱫ ᱠᱚᱣᱟ? ᱟᱞᱮ ᱫᱚ ᱚᱠᱚᱭ ᱦᱚᱸ ᱚᱱᱟ ᱢᱟ ᱚᱱᱠᱟ ᱫᱟᱜ ᱠᱮᱫ ᱠᱷᱟᱹᱛᱤᱨ ᱛᱮ ᱚᱠᱚᱭ ᱵᱟᱞᱮ ᱵᱟᱲᱟᱭ ᱦᱚᱪᱚ ᱟᱠᱟᱫ ᱠᱚᱣᱟ ᱱᱤᱡ᱾ ᱟᱯᱮ ᱱᱚᱣᱟ ᱠᱚ ᱤᱫᱤ ᱠᱟᱛᱮ ᱢᱟᱲᱟᱝ ᱥᱮᱫ ᱪᱮᱫ ᱯᱚᱫᱚᱠᱷᱮᱯ ᱯᱮ ᱦᱟᱛᱟᱣᱟ? ᱱᱤᱦᱟᱹᱛ ᱞᱮ ᱦᱟᱛᱟᱣᱟ ᱱᱤᱡ, ᱟᱹᱰᱤ ᱜᱟᱱ ᱞᱮ ᱦᱟᱛᱟᱣᱟ ᱱᱤᱡ᱾ ᱡᱮᱢᱛᱤ ᱪᱮᱫ ᱱᱤᱛ ᱫᱷᱟᱹᱵᱤᱡ ᱛᱮ ᱪᱮᱫ ᱯᱚᱫᱚᱠᱷᱮᱯ ᱯᱮ ᱦᱟᱛᱟᱣ ᱟᱠᱟᱫᱟ? ᱟᱹᱣᱨᱤ ᱞᱮ ᱦᱟᱛᱟᱣᱟ ᱱᱤᱡ᱾ ᱚᱱᱟ ᱢᱟᱲᱟᱝ ᱥᱮᱫ ᱪᱮᱫ ᱯᱚᱫᱚᱠᱷᱮᱯ ᱦᱟᱛᱟᱣ ᱞᱟᱹᱜᱤᱫ ᱟᱯᱮ ᱪᱟᱦᱟᱣ? ᱟᱞᱮ ᱫᱚ ᱱᱤᱛᱚᱜ ᱞᱮ ᱦᱟᱛᱟᱣᱟ, ᱱᱤᱛᱚᱜ ᱫᱚ ᱢᱤᱫᱴᱤᱡ ᱮᱯᱞᱤᱠᱮᱥᱚᱱ ᱛᱷᱟᱱᱟ ᱨᱮᱞᱮ ᱮᱢᱟ ᱱᱤᱡ᱾ ᱤᱱᱟᱹ ᱯᱚᱨᱮ ᱛᱷᱟᱱᱟ ᱵᱟᱞᱟ ᱪᱮᱫ ᱮ ᱦᱟᱛᱟᱣᱮᱫᱼᱟ ᱱᱤᱡ, ᱡᱩᱫᱤ ᱵᱟᱭ ᱦᱟᱛᱟᱣᱟ ᱱᱤᱡ, ᱟᱞᱮ ᱱᱚᱰᱮ ᱫᱷᱚᱨᱚ ᱱᱚᱰᱮ ᱟᱵᱚ ᱵᱟᱜᱷᱚᱥᱩᱲ, ᱛᱟᱨᱯᱚᱨᱮ ᱤᱱᱟᱹ ᱯᱚᱨᱮ ᱚᱸᱰᱮ ᱟᱵᱚ ᱥᱩᱨ ᱨᱮ ᱢᱮᱱᱟᱜ ᱴᱚᱞᱟ ᱰᱟᱹᱭᱥᱟᱹᱭ, ᱤᱱᱟᱹ ᱯᱚᱨᱮ ᱥᱩᱨ ᱠᱚᱨᱮ ᱱᱚᱝᱠᱟ ᱜᱮ ᱯᱮᱭᱟ ᱯᱩᱱᱭᱟᱹ ᱠᱤ ᱢᱚᱬᱮ ᱜᱚᱴᱟᱝ ᱛᱩᱨᱩᱭ ᱜᱚᱴᱟᱝ ᱚᱱᱠᱟ ᱜᱮ ᱢᱟᱹᱡᱷᱤ ᱠᱚ ᱦᱚᱦᱚ ᱟᱛᱮᱫ ᱱᱚᱣᱟ ᱜᱟᱞᱢᱟᱨᱟᱣ ᱦᱩᱭᱩᱜᱼᱟ ᱱᱤᱡ, ᱱᱚᱣᱟ ᱱᱚᱝᱠᱟ ᱜᱷᱚᱴᱚᱱ ᱜᱷᱚᱴᱟᱣ ᱠᱟᱱᱟ ᱟᱵᱚ ᱥᱟᱱᱛᱟᱲ ᱪᱮᱛᱟᱱ ᱨᱮ, ᱪᱮᱫ ᱵᱚ ᱪᱤᱠᱟᱹᱭᱟ? ᱢᱟᱱᱮ ᱟᱹᱵᱤᱱ ᱱᱚᱣᱟ ᱫᱚ ᱟᱯᱮ ᱯᱮᱥᱟ ᱫᱷᱤᱨᱤ ᱠᱚᱯᱮ ᱵᱤᱫ ᱟᱠᱟᱫᱼᱟ ᱥᱮ ᱵᱟᱝ ᱱᱚᱣᱟ ᱴᱚᱞᱟ ᱨᱮ? ᱱᱚᱣᱟ ᱫᱚᱞᱮ ᱵᱤᱫ ᱠᱮᱭᱟ ᱱᱤᱡ, ᱚᱱᱟ ᱟᱞᱮ ᱦᱚᱸᱞᱮ ᱨᱮᱰᱤ ᱵᱟᱲᱟ ᱞᱮᱱ ᱛᱟᱦᱮᱸᱫ᱾ ᱱᱚᱣᱟ ᱡᱮᱛᱮ ᱞᱚᱠᱰᱟᱣᱩᱱ ᱦᱩᱭᱮᱱᱟ, ᱵᱟᱞᱮ ᱵᱤᱫ ᱫᱟᱲᱮ ᱟᱠᱟᱫᱼᱟ ᱱᱤᱡ᱾ ᱛᱟᱨᱯᱚᱨᱮ ᱤᱱᱟᱹ ᱯᱚᱨᱮ ᱟᱞᱮ ᱵᱟᱸᱥᱛᱚᱯᱟ ᱢᱚᱡᱟᱹ ᱨᱮᱫᱚ ᱟᱹᱰᱤ ᱜᱮ ᱡᱟᱭᱜᱟ ᱠᱚ ᱵᱤᱫ ᱟᱠᱟᱫᱼᱟ ᱱᱤᱡ᱾ ᱦᱳᱭ, ᱛᱚ ᱢᱟᱱᱮ ᱛᱮᱦᱮᱧ ᱱᱚᱣᱟ ᱱᱚᱜᱼᱚᱭ ᱡᱮ ᱠᱚ ᱨᱟᱹᱯᱩᱫ ᱠᱮᱜᱼᱟ, ᱱᱚᱣᱟ ᱨᱟᱹᱯᱩᱫ ᱢᱟᱲᱟᱝ ᱨᱮ ᱟᱯᱮ ᱴᱚᱞᱟ ᱛᱮ ᱱᱩᱠᱩ ᱦᱚᱲ ᱠᱚ ᱪᱟᱞᱟᱣᱟ ᱥᱮ ᱵᱟᱝ? ᱚᱦᱚᱸᱜ᱾ ᱵᱟᱠᱚ ᱪᱟᱞᱟᱣᱟ, ᱪᱮᱫ ᱦᱚᱸ ᱵᱟᱠᱚ ᱞᱟᱹᱭ ᱠᱟᱜ ᱯᱮᱭᱟ? ᱚᱦᱚᱸᱜ᱾ ᱛᱚ ᱛᱮᱦᱮᱧ 12ᱴᱟ ᱦᱩᱭᱮᱱ ᱨᱮᱦᱚᱸ ᱱᱤᱛ ᱫᱷᱟᱹᱵᱤᱡ ᱪᱮᱫᱟᱜ ᱵᱟᱠᱚ ᱦᱮᱡ ᱟᱠᱟᱱᱟ? ᱚᱱᱟᱜᱮ ᱫᱮᱠᱷᱟ ᱫᱚᱨᱥᱚᱱ ᱵᱟᱹᱪᱩᱜ ᱟᱠᱟᱫ ᱛᱟᱠᱚᱣᱟ ᱯᱟᱨᱟ ᱚᱱᱟᱜᱮ᱾ ᱟᱯᱮ ᱪᱮᱫ ᱢᱟᱲᱟᱝ ᱥᱮᱫ ᱪᱮᱫ ᱯᱮ ᱞᱟᱹᱭᱟ, ᱱᱚᱣᱟ ᱡᱮᱥᱤᱯᱤ ᱯᱮ ᱟᱲᱟᱜᱟ ᱥᱮ ᱵᱟᱝ? ᱵᱟᱝᱟ, ᱵᱟᱝ, ᱡᱮᱥᱤᱯᱤ ᱠᱚ ᱴᱳᱴᱟᱞ ᱟᱲᱟᱜ ᱵᱟᱝᱟ, ᱠᱟᱹᱢᱤ ᱦᱚᱸ ᱵᱟᱞᱮ ᱠᱟᱹᱢᱤ ᱦᱚᱪᱚᱣᱟᱜᱼᱟ ᱱᱤᱡ᱾ ᱛᱟᱨᱯᱚᱨᱮ ᱤᱱᱟᱹ ᱯᱚᱨᱮ ᱟᱡ ᱡᱩᱫᱤ ᱚᱱᱠᱟ ᱡᱚᱵᱚᱨᱡᱚᱥᱛᱤ ᱤᱭᱟᱹᱭᱟ ᱡᱩᱫᱤ ᱥᱮ ᱯᱮᱴᱨᱳᱞ ᱟᱛᱟᱨ ᱟᱛᱮ, ᱯᱮᱴᱨᱳᱞ ᱟᱨᱮᱡ ᱟᱛᱮ ᱯᱩᱨᱟᱹ ᱞᱮ ᱟᱛᱟᱨᱟᱜᱼᱟ ᱱᱤᱡ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱫᱚ ᱱᱮᱭᱟᱭ ᱛᱟᱞᱮ ᱫᱚᱨᱠᱟᱨ᱾ ᱪᱮᱫ ᱞᱮᱠᱟ ᱟᱞᱮᱭᱟᱜ ᱵᱤᱱᱟᱹ ᱠᱩᱞᱤ ᱛᱮᱠᱚ ᱨᱟᱹᱯᱩᱫ ᱟᱠᱟᱫᱼᱟ, ᱚᱱᱟ ᱥᱟᱶᱛᱮ ᱵᱚᱸᱜᱟ ᱵᱩᱨᱩ ᱠᱚᱠᱚ ᱨᱟᱹᱯᱩᱫ ᱟᱠᱟᱫ ᱠᱚᱣᱟ᱾ ᱚᱱᱟ ᱚᱱᱩᱥᱟᱨ ᱟᱞᱮ ᱱᱮᱭᱟᱭ ᱛᱟᱞᱮ ᱫᱚᱨᱠᱟᱨ᱾ ᱟᱨ ᱪᱷᱩᱛᱠᱟᱹ ᱟᱠᱟᱫᱼᱟ ᱠᱚ ᱱᱚᱣᱟ ᱟᱵᱚᱣᱟᱜ ᱡᱟᱦᱮᱨ, ᱚᱱᱟ ᱠᱚ ᱡᱷᱚᱛᱚ ᱠᱷᱮᱛᱤ ᱯᱩᱨᱚᱱ ᱠᱚ ᱮᱢᱚᱜ ᱢᱟ᱾ ᱟᱨ ᱡᱩᱫᱤ ᱵᱟᱠᱚ ᱮᱢᱟ, ᱡᱩᱫᱤ ᱢᱮᱠᱥᱤᱢᱟᱢ ᱯᱨᱟᱭ ᱛᱚ 1 ᱞᱟᱠᱷ ᱜᱟᱱ ᱴᱟᱠᱟ ᱨᱮᱱᱟᱜ ᱯᱩᱨᱟᱹ ᱠᱚ ᱠᱷᱚᱨᱪᱟ᱾ ᱦᱚᱸ, ᱦᱩᱭᱩᱜ ᱟᱹᱱᱤᱡ, ᱞᱟᱹᱭ ᱞᱮᱠᱷᱟᱱ ᱫᱚ ᱦᱩᱭᱩᱜ ᱟᱹᱱᱤᱡ᱾ ᱛᱤᱱᱟᱹᱜ ᱜᱟᱱ ᱦᱩᱭᱩᱜᱼᱟ ᱟᱹᱱᱤᱡ? ᱱᱤᱦᱟᱹᱛᱤ ᱤᱱᱟᱹ ᱜᱟᱱ ᱯᱟᱠᱷᱟ ᱯᱟᱠᱷᱤ ᱜᱟᱱ ᱜᱮ ᱦᱩᱭᱩᱜᱼᱟ᱾ ᱛᱤᱱᱟᱹᱜ ᱜᱟᱱ? ᱱᱤᱦᱟᱹᱛᱤ ᱥᱟᱫᱚᱢ ᱠᱚ ᱟᱹᱰᱤ ᱜᱟᱱ ᱠᱚ ᱛᱟᱦᱮᱸ ᱠᱟᱱᱟ ᱱᱤᱡ᱾ ᱩᱱᱠᱩ ᱤᱱᱟᱹ 80 ᱞᱚᱠᱷᱮ ᱫᱚ ᱦᱩᱭᱩᱜᱼᱟ ᱱᱤᱡ᱾ 80,000 ᱞᱚᱠᱷᱮ ᱜᱟᱱ ᱫᱚ ᱦᱩᱭᱩᱜᱼᱟ᱾ ᱦᱚᱸ, ᱠᱷᱚᱨᱪᱚ ᱟᱠᱟᱱᱟ᱾ ᱠᱷᱮᱛᱤ ᱠᱟᱱ ᱛᱟᱯᱮᱭᱟ᱾ ᱟᱹᱰᱤ ᱟᱭᱢᱟ ᱥᱟᱨᱦᱟᱣ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱥᱩᱠᱟᱱᱛᱤ ᱢᱩᱨᱢᱩ᱾ ᱟᱨ ᱱᱚᱣᱟ ᱡᱟᱦᱮᱨ ᱜᱟᱲ ᱠᱚ ᱨᱟᱹᱯᱩᱫ ᱟᱠᱟᱫ ᱫᱚ ᱪᱮᱫ ᱪᱮᱫ ᱠᱷᱮᱛᱤ ᱠᱟᱱ ᱛᱟᱯᱮᱭᱟ? ᱵᱚᱸᱜᱟ ᱠᱚᱠᱚ ᱨᱟᱹᱯᱩᱫ ᱟᱠᱟᱫ ᱠᱚ ᱛᱟᱞᱮᱭᱟ, ᱯᱮ ᱯᱩᱱ ᱠᱷᱟᱹᱱᱰᱨᱟᱹ ᱟᱠᱟᱫ ᱠᱚ ᱛᱟᱞᱮᱭᱟ ᱠᱚ, ᱫᱟᱨᱮ ᱥᱟᱠᱟᱢ ᱠᱚᱠᱚ ᱨᱟᱹᱯᱩᱫ ᱟᱠᱟᱫ ᱛᱟᱞᱮᱭᱟ᱾ ᱛᱤᱱᱟᱹᱜ ᱜᱟᱱ ᱠᱟᱹᱣᱰᱤ ᱨᱮᱱᱟᱜ ᱠᱷᱚᱨᱪᱟ ᱦᱩᱭᱩᱜᱼᱟ? ᱢᱟᱱᱮ ᱠᱷᱮᱛᱤ ᱦᱩᱭᱩᱜᱼᱟ? 1 ᱞᱟᱠᱷ ᱜᱟᱱ ᱴᱟᱠᱟ ᱨᱮᱱᱟᱜ ᱠᱷᱮᱛᱤ ᱠᱟᱱᱟ᱾ ᱢᱟᱱᱮ ᱫᱟᱨᱮ ᱠᱚ ᱡᱷᱚᱛᱚ ᱠᱚ ᱢᱟᱜ ᱪᱟᱵᱟ? ᱫᱟᱨᱮ ᱠᱚ ᱡᱷᱚᱛᱚ ᱠᱚ ᱢᱟᱜ ᱪᱟᱵᱟ ᱟᱠᱟᱫᱼᱟ, ᱠᱷᱟᱹᱱᱰᱨᱟᱹ ᱪᱟᱵᱟ ᱠᱚ ᱞᱟ ᱟᱠᱟᱫᱼᱟ ᱠᱚ᱾ ᱟᱯᱮ ᱪᱮᱫ ᱯᱮ ᱠᱷᱚᱡᱚᱜ ᱠᱟᱱᱟ? ᱛᱚ ᱴᱷᱟᱹᱠᱩᱨ ᱠᱚᱠᱚ ᱚᱠᱟ ᱞᱮᱠᱟ ᱠᱚ ᱨᱟᱹᱯᱩᱫ ᱟᱠᱟᱫ ᱠᱚ ᱛᱟᱞᱮᱭᱟ, ᱚᱱᱠᱟ ᱜᱮᱠᱚ ᱵᱮᱱᱟᱣ ᱨᱩᱣᱟᱹᱲ ᱠᱚ ᱛᱟᱞᱮ ᱢᱟ᱾ ᱟᱨ ᱱᱚᱣᱟ ᱫᱟᱨᱮ ᱥᱟᱠᱟᱢ ᱠᱚ ᱡᱚᱛᱚ ᱨᱚᱦᱚᱭ ᱠᱟᱛᱮ ᱟᱨᱦᱚᱸ ᱚᱱᱠᱟ ᱜᱮ ᱵᱟᱧᱪᱟᱜ ᱛᱟᱞᱮ ᱢᱟ᱾ ᱵᱟᱝᱠᱷᱟᱱ ᱪᱮᱫ ᱯᱮ ᱪᱤᱠᱟᱹᱭᱟ? ᱡᱩᱫᱤ ᱵᱟᱠᱚ ᱮᱢ ᱨᱩᱣᱟᱹᱲ ᱫᱚ ᱪᱮᱫ ᱯᱮ ᱪᱤᱠᱟᱹᱭᱟ? ᱠᱮᱥᱟᱞᱮ ᱟᱨ ᱟᱹᱭᱤᱱ ᱚᱱᱟ ᱜᱮᱞᱮ ᱠᱷᱚᱡᱚᱜ ᱠᱟᱱᱟ᱾ ᱱᱚᱣᱟ ᱠᱚ ᱵᱟᱠᱷᱨᱟ ᱛᱮ ᱚᱠᱚᱭ ᱜᱟᱶᱛᱟ ᱠᱚᱯᱮ ᱞᱟᱹᱭ ᱟᱠᱟᱫ ᱠᱚᱣᱟ? ᱞᱟᱹᱭ ᱵᱟᱞᱮ ᱞᱟᱹᱭ ᱟᱠᱟᱫ ᱠᱚᱣᱟ, ᱞᱟᱹᱭ ᱟᱠᱚᱣᱟᱞᱮ᱾ ᱢᱤᱫᱴᱟᱝ ᱜᱤᱫᱽᱨᱟᱹ ᱡᱟᱱᱟᱢ ᱠᱷᱚᱱ ᱦᱟᱨᱟ ᱵᱩᱨᱩᱜ ᱦᱟᱹᱵᱤᱡ ᱜᱚ-ᱵᱟᱵᱟ ᱛᱟᱹᱠᱤᱱᱟᱜ ᱫᱟᱲᱮᱭᱟᱜ ᱵᱷᱳᱨ ᱡᱚᱛᱚ ᱞᱮᱠᱟ ᱠᱤᱱ ᱠᱩᱨᱩᱢᱩᱴᱩᱭᱟ ᱱᱟᱯᱟᱭ ᱛᱮ ᱦᱟᱨᱟ ᱵᱩᱨᱩᱭᱮ ᱞᱟᱹᱜᱤᱫ᱾ ᱱᱚᱣᱟ ᱫᱚ ᱢᱤᱢᱤᱫ ᱜᱚ-ᱵᱟᱵᱟᱣᱟᱜ ᱫᱟᱹᱭᱵᱷᱟᱨ ᱠᱟᱱ ᱜᱮᱭᱟ᱾ ᱨᱩᱣᱟᱹᱜ ᱠᱟᱱ ᱠᱷᱟᱱ ᱰᱟᱠᱛᱟᱨ ᱴᱷᱮᱱ ᱤᱫᱤ, ᱨᱟᱱ ᱢᱩᱨᱜᱟᱹᱱ ᱦᱚᱪᱚᱭᱮ, ᱟᱹᱠᱤᱞ ᱢᱟᱨᱥᱟᱞ ᱧᱟᱢ ᱦᱚᱪᱚᱭᱮ ᱞᱟᱹᱜᱤᱫ ᱥᱠᱩᱞ ᱛᱮ ᱚᱞᱚᱜ ᱯᱟᱲᱦᱟᱣ ᱦᱚᱪᱚᱭᱮ ᱟᱨ ᱥᱮ ᱟᱹᱠᱤᱞ ᱮᱢᱟᱭ᱾ ᱢᱤᱫ ᱠᱟᱛᱷᱟ ᱛᱮ ᱢᱮᱱ ᱜᱟᱱᱚᱜᱼᱟ, ᱡᱚᱛᱚᱣᱟᱜ ᱛᱮ ᱯᱮᱨᱮᱡ ᱯᱩᱨᱩᱱ ᱠᱟᱭ ᱫᱚ ᱢᱤᱢᱤᱫ ᱜᱚ-ᱵᱟᱵᱟᱣᱟᱜ ᱞᱮᱠ ᱠᱟᱱᱟ, ᱠᱟᱹᱢᱤ ᱠᱟᱱ ᱜᱮᱭᱟ᱾ ᱵᱟᱹᱭ ᱵᱟᱹᱭ ᱛᱮ ᱦᱟᱨᱟ ᱵᱩᱨᱩ ᱥᱟᱶᱛᱮ ᱜᱤᱫᱽᱨᱟᱹ ᱠᱚᱣᱟᱜ ᱢᱚᱱᱮ ᱵᱚᱫᱚᱞᱚᱜᱼᱟ ᱟᱨ ᱢᱤᱫ ᱵᱟᱨ ᱜᱤᱫᱽᱨᱟᱹ ᱵᱟᱹᱭ ᱵᱟᱹᱭ ᱛᱮ ᱜᱚ-ᱵᱟᱵᱟ ᱠᱷᱚᱱ ᱠᱚ ᱥᱟᱺᱜᱤᱧᱚᱜ ᱨᱮᱱᱟᱜ ᱠᱚ ᱠᱩᱨᱩᱢᱩᱴᱩᱭᱟ᱾ ᱦᱟᱞᱮᱜᱮ ᱱᱚᱝᱠᱟᱱ ᱢᱤᱫ ᱪᱤᱛᱟᱹᱨ ᱧᱮᱞ ᱮᱱᱟ, ᱡᱟᱱᱟᱢ ᱟᱭᱳ ᱠᱷᱚᱱ ᱥᱟᱦᱟᱜ ᱨᱮᱱᱟᱜ᱾ ᱱᱚᱣᱟ ᱪᱤᱛᱟᱹᱨ ᱯᱷᱮᱥᱵᱩᱠ ᱛᱟᱞᱟᱛᱮ ᱢᱟᱸᱰᱨᱟ ᱵᱟᱲᱟᱭ ᱠᱟᱱ ᱛᱟᱦᱮᱱᱟ᱾ ᱚᱱᱟ ᱵᱷᱤᱰᱤᱭᱳ ᱠᱷᱮᱨᱣᱟᱞ ᱧᱩᱛᱩᱢᱟᱱ ᱯᱷᱮᱥᱵᱩᱠ ᱜᱨᱩᱯ ᱦᱚᱛᱮᱡ ᱛᱮ ᱡᱟᱹᱥᱛᱤ ᱯᱟᱥᱱᱟᱣ ᱞᱮᱱᱟ᱾ ᱚᱱᱟ ᱥᱟᱶᱛᱮ ᱡᱷᱟᱲᱠᱷᱚᱸᱰ ᱨᱮᱱ ᱥᱚᱪᱤᱱᱫᱨᱚ ᱥᱚᱨᱮᱱ ᱡᱷᱟᱲᱠᱷᱚᱸᱰ ᱥᱚᱨᱠᱟᱨ ᱴᱩᱭᱴᱟᱨ ᱛᱟᱞᱟ ᱦᱚᱛᱮᱡ ᱛᱮ ᱵᱟᱲᱟᱭ ᱦᱚᱪᱚᱭ ᱞᱟᱹᱜᱤᱫ ᱴᱩᱭᱤᱴ ᱞᱮᱫᱟᱭ, ᱢᱩᱪᱟᱹᱫ ᱦᱟᱹᱵᱤᱡ ᱛᱮ ᱟᱭᱢᱟ ᱦᱚᱲᱟᱜ ᱜᱚᱲᱚ ᱥᱚᱯᱚᱦᱚᱫ ᱛᱮ ᱱᱟᱯᱟᱭ ᱟᱨ ᱱᱤᱨᱟᱹᱭ ᱛᱮ ᱚᱲᱟᱜ ᱛᱮᱭ ᱥᱮᱴᱮᱨᱮᱱᱟ᱾ ᱵᱳᱞᱯᱩᱨ ᱠᱷᱚᱱ ᱰᱚᱠᱴᱚᱨ ᱯᱨᱚᱫᱤᱯ ᱴᱩᱰᱩ ᱡᱚᱛᱚ ᱦᱚᱲᱮ ᱥᱟᱨᱦᱟᱣ ᱟᱠᱟᱫ ᱠᱚᱣᱟ᱾ ᱟᱨ ᱪᱷᱤᱛᱟᱹ ᱦᱟᱸᱥᱫᱟ ᱥᱟᱶᱛᱮ ᱪᱮᱫ ᱜᱷᱚᱴᱚᱱᱟ ᱜᱷᱚᱴᱟᱣ ᱞᱮᱱᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱡᱚᱦᱟᱨ, ᱡᱚᱦᱟᱨ ᱡᱚᱛᱚ ᱠᱚ᱾ ᱱᱤᱛᱚᱝ ᱫᱚ ᱤᱱᱴᱟᱨᱥᱤᱴᱤ ᱮᱠᱥᱯᱨᱮᱥ ᱨᱮ ᱢᱮᱱᱟᱜ ᱵᱚᱱᱟ᱾ ᱢᱤᱫᱴᱮᱱ ᱟᱹᱰᱤ ᱢᱟᱨᱟᱝ ᱢᱤᱫᱴᱮᱱ ᱜᱷᱚᱴᱚᱱᱟ ᱦᱩᱭ ᱠᱟᱱᱟ, ᱚᱱᱟ ᱨᱮᱱᱟᱜ ᱥᱟᱹᱠᱷᱤ ᱜᱮ ᱟᱞᱮ ᱡᱚᱛᱚ ᱦᱚᱲ᱾ ᱟᱨ ᱱᱚᱣᱟ ᱥᱳᱥᱟᱞ ᱢᱤᱰᱤᱭᱟ ᱢᱮᱱᱟᱜ ᱛᱮ ᱱᱚᱣᱟ ᱥᱟᱶ ᱟᱞᱮ ᱞᱮ ᱡᱩᱲᱟᱹᱣ ᱫᱟᱲᱮ ᱠᱟᱫᱟ᱾ ᱡᱟᱦᱟᱸᱭ ᱠᱚ ᱱᱚᱣᱟ ᱜᱷᱚᱴᱚᱱᱟ ᱯᱮ ᱛᱩᱞᱟᱹᱣ ᱨᱟᱠᱟᱵ ᱠᱟᱫᱟ, ᱟᱯᱮ ᱠᱚ ᱤᱧ ᱯᱟᱦᱴᱟ ᱠᱷᱚᱱ ᱟᱹᱰᱤ ᱟᱭᱢᱟ ᱡᱚᱦᱟᱨ ᱟᱨ ᱥᱟᱨᱦᱟᱣ᱾ ᱢᱮᱱᱟᱠᱚ ᱥᱟᱱᱛᱟᱞ ᱯᱟᱨᱜᱟᱱᱟ ᱥᱚᱱᱟ ᱫᱤᱥᱚᱢ᱾ ᱥᱟᱹᱨᱤᱜᱮ ᱱᱚᱝᱠᱟ ᱥᱮᱨᱮᱧ ᱢᱮᱱᱟᱜᱼᱟ, ᱥᱟᱱᱛᱟᱞ ᱯᱟᱨᱜᱟᱱᱟ ᱦᱚᱸ ᱥᱚᱱᱟ ᱫᱤᱥᱚᱢ, ᱛᱚᱣᱟ ᱫᱚ ᱢᱳᱨ ᱨᱟᱥᱟ ᱟᱹᱛᱩ ᱫᱤᱥᱚᱢ᱾ ᱟᱫᱚ ᱱᱚᱝᱠᱟ ᱥᱮᱨᱮᱧ ᱨᱮ ᱢᱮᱱᱟᱜᱼᱟ᱾ ᱛᱚ ᱛᱤᱦᱤᱧ ᱡᱟᱦᱟᱸ ᱨᱤᱭᱮᱞᱤᱴᱤ ᱧᱮᱞᱚᱜ ᱠᱟᱱᱟ, ᱛᱤᱦᱤᱧ ᱨᱤᱭᱮᱞᱤᱴᱤ ᱫᱚ ᱮᱴᱟᱜ ᱨᱚᱠᱚᱢ ᱧᱮᱞᱚᱜ ᱠᱟᱱᱟ᱾ ᱱᱚᱣᱟ ᱥᱳᱥᱟᱞ ᱢᱤᱰᱤᱭᱟ ᱢᱮᱱᱟᱜ ᱛᱮ ᱛᱤᱦᱤᱧ ᱱᱚᱣᱟ ᱡᱤᱱᱤᱥ ᱨᱟᱠᱟᱵ ᱠᱟᱱᱟ᱾ ᱥᱳᱥᱟᱞ ᱢᱤᱰᱤᱭᱟ ᱨᱮ ᱢᱤᱫᱴᱮᱱ ᱜᱨᱩᱯ ᱢᱮᱱᱟᱜ ᱠᱚᱣᱟ, ᱠᱷᱮᱨᱣᱟᱞ ᱜᱨᱩᱯ᱾ ᱩᱱᱠᱩᱣᱟᱜ ᱯᱳᱥᱴ ᱜᱮ ᱤᱧ ᱯᱨᱚᱛᱷᱚᱢᱤᱧ ᱧᱮᱞ ᱞᱮᱫᱟ, ᱱᱩᱠᱩ ᱠᱚ ᱛᱩᱞᱟᱹᱣ ᱨᱟᱠᱟᱵ ᱞᱮᱫᱟ᱾ ᱚᱱᱟ ᱞᱟᱦᱟ ᱨᱮᱦᱚᱸ ᱡᱟᱦᱟᱸᱭ ᱠᱚ ᱯᱳᱥᱴ ᱞᱮᱫ ᱜᱮᱭᱟ, ᱚᱱᱟ ᱠᱚᱫᱚ ᱤᱧ ᱵᱟᱹᱧ ᱧᱮᱞ ᱠᱟᱫᱟ᱾ ᱩᱱᱠᱩ ᱡᱚᱛᱚ ᱦᱚᱲ ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ ᱤᱧ ᱵᱟᱲᱟᱭ ᱦᱚᱪᱚ ᱠᱚᱣᱟ᱾ ᱱᱚᱝᱠᱟ ᱱᱚᱝᱠᱟ ᱛᱷᱚᱲᱟ ᱰᱤᱥᱴᱟᱵ ᱱᱟ᱾ ᱟᱫᱚ ᱱᱚᱣᱟ ᱫᱚ ᱦᱩᱭᱩᱜ ᱠᱟᱱᱟ ᱚᱱᱟ ᱯᱟᱹᱠᱩᱲ ᱠᱷᱚᱱ 15-20 ᱠᱤᱞᱳᱢᱤᱴᱟᱨ ᱥᱟᱺᱜᱤᱧ ᱨᱮ ᱚᱱᱟ ᱛᱟᱞᱵᱮᱲᱤᱭᱟ ᱴᱚᱞᱟ ᱢᱮᱱᱟᱜᱼᱟ, ᱚᱸᱰᱮᱱᱤᱡ ᱠᱟᱱᱟᱭ᱾ ᱟᱫᱚ ᱚᱱᱟ ᱛᱟᱢᱤᱞᱱᱟᱰᱩ ᱠᱚ ᱪᱟᱞᱟᱣ ᱞᱮᱱᱟ ᱠᱟᱹᱢᱤ᱾ ᱟᱡᱨᱮᱱ ᱠᱚᱲᱟ, ᱠᱚᱲᱟ ᱵᱟᱹᱦᱩ ᱚᱱᱠᱟ ᱠᱟᱹᱢᱤ ᱠᱚ ᱪᱟᱞᱟᱣ ᱞᱮᱱᱟ᱾ ᱟᱫᱚ ᱚᱸᱰᱮ ᱠᱷᱚᱱ ᱱᱩᱭ ᱟᱫᱚ ᱜᱤᱫᱽᱨᱟᱹ ᱦᱟᱹᱞᱤ ᱜᱮ ᱱᱩᱭ ᱠᱚ ᱦᱚᱦᱚ ᱟᱫᱮᱭᱟ, ᱪᱟᱞᱟᱣ ᱮᱱᱟᱭ᱾ ᱪᱟᱞᱟᱣ ᱠᱟᱛᱮ ᱠᱚᱭᱮᱠ ᱫᱤᱱᱮ ᱛᱟᱦᱮᱸᱭᱮᱱᱟ, ᱤᱱᱟᱹ ᱯᱚᱨ ᱠᱚ ᱢᱟᱱᱮ ᱠᱳᱱᱳ ᱨᱚᱠᱚᱢ ᱛᱮ ᱱᱩᱭ ᱥᱴᱮᱥᱚᱱ ᱠᱚ ᱟᱹᱜᱩ ᱠᱮᱫᱮᱭᱟ᱾ ᱪᱮᱫ ᱠᱚ ᱵᱩᱡᱷᱟᱹᱣ ᱟᱫᱮᱭᱟ ᱚᱠᱚᱭ ᱵᱟᱲᱟᱭ ᱪᱚ, ᱡᱮ ᱚᱲᱟᱜ ᱪᱟᱞᱟᱜ ᱢᱮ ᱥᱮ ᱡᱟᱦᱟᱱᱟᱜ᱾ ᱥᱴᱮᱥᱚᱱ ᱨᱮ ᱦᱮᱡ ᱠᱟᱛᱮ ᱱᱩᱭ ᱠᱚ ᱫᱟᱹᱲ ᱵᱟᱹᱜᱤ ᱟᱫᱮᱭᱟ᱾ ᱥᱟᱹᱨᱤᱜᱮ ᱤᱧ ᱫᱚ ᱟᱹᱰᱤ ᱫᱩᱠ ᱤᱧ ᱵᱩᱡᱷᱟᱹᱣ ᱮᱫᱟ ᱱᱚᱣᱟ ᱡᱤᱱᱤᱥ, ᱡᱮ ᱱᱩᱭ ᱪᱷᱤᱛᱟᱹ ᱦᱟᱸᱥᱫᱟ ᱡᱟᱦᱟᱸᱭ ᱟᱡ ᱜᱚ ᱠᱟᱱᱟᱭ, ᱩᱱᱤ ᱟᱡ ᱨᱮᱱ ᱠᱚᱲᱟ ᱟᱨ ᱠᱚᱲᱟ ᱵᱟᱹᱦᱩ᱾ ᱧᱩᱭᱟ ᱚᱱᱠᱟᱭᱮᱫᱟ᱾ ᱜᱤᱫᱽᱨᱟᱹ ᱞᱟᱹᱜᱤᱫ ᱫᱟᱠᱟ ᱵᱚᱞᱮ ᱧᱩᱭ ᱞᱟᱹᱜᱤᱫ᱾ ᱟᱡ ᱜᱮ ᱧᱩᱨ ᱵᱮᱨᱮᱫ ᱮᱱᱟ, ᱟᱡ ᱜᱮ ᱩᱰᱩᱠ ᱠᱮᱫᱟ᱾ ᱮᱠᱫᱚᱢ ᱥᱟᱹᱨᱤ ᱠᱟᱛᱷᱟ ᱜᱮ, ᱛᱮᱦᱮᱧ ᱟᱹᱰᱤ, ᱟᱹᱰᱤ, ᱟᱹᱰᱤ ᱫᱩᱠ ᱵᱩᱡᱷᱟᱹᱜ ᱠᱟᱱᱟ᱾ ᱱᱚᱜᱼᱚᱭ ᱛᱚ ᱞᱟᱭᱤᱵᱷ ᱢᱮᱱᱟᱜ ᱞᱮᱭᱟ ᱱᱤᱛᱚᱜ ᱵᱳᱞᱯᱩᱨ ᱥᱴᱮᱥᱚᱱ ᱨᱮ ᱴᱨᱮᱱ ᱢᱮᱱᱟᱜᱼᱟ, ᱱᱚᱸᱰᱮ ᱠᱷᱚᱱ ᱦᱟᱸᱜ ᱯᱨᱟᱱᱛᱤᱠ ᱪᱟᱞᱟᱜᱼᱟ᱾ ᱱᱚᱝᱠᱟ ᱱᱚᱝᱠᱟ ᱛᱮᱜᱮ ᱜᱚᱲᱚ ᱥᱚᱯᱚᱦᱚᱫ ᱛᱮᱜᱮ ᱱᱤᱱᱟᱹᱜ ᱡᱷᱟᱹᱞ ᱠᱚ ᱦᱮᱡ ᱟᱠᱟᱱᱟ᱾ ᱦᱟᱱᱟ ᱛᱟᱢᱤᱞᱱᱟᱰᱩ ᱠᱷᱚᱱ ᱵᱷᱩᱵᱚᱱᱮᱥᱥᱚᱨ, ᱵᱷᱩᱵᱚᱱᱮᱥᱥᱚᱨ ᱨᱮ ᱠᱤᱪᱷᱩ ᱠᱚᱲᱟ ᱱᱩᱠᱩ ᱠᱚ ᱧᱟᱯᱟᱢ ᱞᱮᱫ ᱠᱚᱣᱟ, ᱩᱱᱠᱩ ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱦᱮᱸ, ᱚᱱᱟ ᱛᱮᱜᱮ ᱟᱞᱮ ᱞᱮ ᱵᱟᱲᱟᱭ ᱧᱟᱢ ᱠᱮᱫᱟ᱾ ᱚᱸᱰᱮ ᱠᱷᱚᱱ ᱠᱚ ᱦᱮᱡ ᱮᱱᱟ ᱥᱟᱸᱛᱨᱟᱜᱟᱪᱷᱤ, ᱥᱟᱸᱛᱨᱟᱜᱟᱪᱷᱤ ᱨᱮ ᱠᱚᱭᱮᱠᱴᱤ ᱟᱵᱚᱨᱮᱱ ᱠᱚᱲᱟ ᱠᱚ ᱧᱟᱯᱟᱢ ᱠᱮᱫ ᱠᱚᱣᱟ᱾ ᱚᱸᱰᱮ ᱠᱷᱚᱱ ᱦᱟᱣᱲᱟ ᱠᱚ ᱠᱩᱞ ᱠᱮᱫ ᱠᱚᱣᱟ᱾ ᱦᱟᱣᱲᱟ ᱨᱮ ᱠᱚᱭᱮᱠᱴᱤ RPF ᱱᱩᱠᱩ ᱴᱨᱮᱱ ᱨᱮᱠᱚ ᱫᱩᱲᱩᱵ ᱠᱮᱫ ᱠᱚᱣᱟ ᱟᱨ ᱟᱞᱮ ᱞᱮ ᱧᱟᱯᱟᱢ ᱮᱱᱟ ᱵᱚᱨᱫᱷᱚᱢᱟᱱ ᱨᱮ᱾ ᱱᱤᱛᱚᱜ ᱞᱮ ᱪᱟᱞᱟᱜ ᱠᱟᱱᱟ ᱯᱨᱟᱱᱛᱤᱠ, ᱯᱨᱟᱱᱛᱤᱠ ᱠᱷᱚᱱ ᱦᱟᱱᱛᱮ ᱠᱚ ᱪᱟᱞᱟᱜᱼᱟ᱾ ᱱᱚᱝᱠᱟ ᱱᱚᱝᱠᱟ ᱛᱮᱜᱮ ᱡᱚᱛᱚ ᱦᱚᱲ ᱢᱟ ᱜᱚᱲᱚ ᱥᱚᱯᱚᱦᱚᱫ ᱵᱚᱱ ᱮᱢ ᱢᱟ᱾ ᱟᱨ ᱱᱚᱝᱠᱟᱱᱟᱜ ᱡᱟᱦᱟᱸ ᱡᱤᱱᱤᱥ ᱦᱩᱭᱩᱜ ᱠᱟᱱᱟ, ᱤᱧ ᱯᱟᱦᱴᱟ ᱠᱷᱚᱱ ᱤᱧ ᱫᱩᱧ ᱢᱮᱛᱟᱭᱟ ᱡᱷᱟᱲᱠᱷᱚᱸᱰ ᱥᱚᱨᱠᱟᱨ ᱥᱟᱹᱨᱤᱜᱮ ᱱᱚᱣᱟ ᱨᱮ ᱢᱟ ᱢᱮᱫ ᱵᱮᱸᱜᱮᱫᱟᱜ ᱢᱮ᱾ ᱟᱵᱚ ᱦᱚᱲ ᱥᱚᱢᱟᱡᱽ ᱠᱟᱱᱟ, ᱥᱮᱨᱮᱧ ᱨᱮᱵᱚ ᱢᱮᱱᱟ ᱡᱮ ᱟᱵᱚ ᱥᱚᱢᱟᱡᱽ, ᱟᱵᱚ ᱨᱟᱡᱽ, ᱚᱱᱠᱟ ᱵᱚ ᱢᱮᱱᱟ᱾ ᱱᱚᱝᱠᱟ ᱱᱚᱝᱠᱟ ᱡᱤᱱᱤᱥ ᱟᱯᱮ ᱠᱚᱣᱟᱜ ᱨᱟᱡᱽ ᱨᱮ, ᱦᱚᱲ ᱥᱟᱱᱛᱟᱞ ᱨᱟᱡᱽ ᱨᱮ, ᱦᱚᱲ ᱥᱟᱱᱛᱟᱞ ᱦᱚᱲ ᱡᱩᱫᱤ ᱱᱚᱝᱠᱟ ᱠᱚ ᱠᱟᱹᱢᱤᱭᱟ, ᱛᱟᱦᱚᱞᱮ ᱟᱵᱚ ᱫᱚ ᱪᱤᱠᱟ ᱛᱮᱵᱚ ᱞᱟᱦᱟᱜᱼᱟ? ᱢᱟ ᱱᱚᱣᱟ ᱨᱮ ᱠᱟᱹᱴᱤᱡ ᱵᱮᱸᱜᱮᱫᱟᱜ ᱯᱮ᱾ ᱱᱩᱠᱩ ᱧᱤᱫᱟᱹ 9ᱴᱟ ᱜᱟᱱ ᱦᱟᱱᱮ ᱯᱟᱹᱠᱩᱲ ᱠᱚ ᱛᱤᱭᱟᱹᱜᱟ᱾ ᱱᱩᱠᱩ ᱡᱚᱢ ᱧᱩ ᱡᱟᱦᱟᱱᱟᱜ ᱨᱟᱱ ᱠᱚ ᱡᱚᱛᱚ ᱜᱮ ᱛᱷᱚᱲᱟ ᱛᱷᱚᱲᱟ ᱮᱢ ᱦᱩᱭᱩᱜ ᱠᱟᱱᱟ, ᱡᱮᱱᱚ ᱚᱲᱟᱜ ᱫᱷᱟᱹᱵᱤᱡ ᱠᱚ ᱪᱟᱞᱟᱣ ᱫᱟᱲᱮᱜ᱾ ᱟᱫᱚ ᱱᱚᱣᱟ ᱡᱚᱛᱚ ᱦᱚᱲ ᱡᱟ ᱜᱚᱲᱚ ᱥᱚᱯᱚᱦᱚᱫ ᱠᱚ ᱮᱢ ᱠᱟᱱᱟ, ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱟᱨ ᱡᱚᱛᱚ ᱦᱚᱲᱤᱧ ᱢᱮᱛᱟ ᱯᱮ ᱠᱟᱱᱟ ᱡᱮ ᱱᱚᱝᱠᱟ ᱟᱯᱮ ᱫᱮᱞᱟ ᱱᱚᱣᱟ ᱰᱟᱦᱟᱨ ᱨᱮᱜᱮ ᱢᱮᱱᱟᱜ ᱠᱚᱣᱟ, ᱡᱟᱦᱟᱸᱭ ᱱᱚᱞᱦᱟᱴ ᱨᱮ ᱢᱮᱱᱟᱜ ᱯᱮᱭᱟ, ᱨᱟᱢᱯᱩᱨᱦᱟᱴ ᱨᱮ ᱢᱮᱱᱟᱜ ᱯᱮᱭᱟ, ᱫᱮᱞᱟ ᱵᱚᱱ ᱧᱟᱯᱟᱢ ᱠᱚ᱾ ᱱᱚᱣᱟ ᱫᱚ ᱤᱱᱴᱟᱨᱥᱤᱴᱤ ᱮᱠᱥᱯᱨᱮᱥ D11 ᱨᱮ ᱢᱮᱱᱟᱜ ᱠᱚᱣᱟ, D11 seat number 25, 26, 27, 25, 26, 27, D11᱾ ᱫᱮᱞᱟ ᱵᱚᱱ ᱧᱟᱯᱟᱢ ᱠᱚᱢᱟ, ᱱᱩᱠᱩ ᱥᱟᱶ ᱵᱚᱱ ᱨᱚᱲ ᱢᱟ ᱟᱨ ᱟᱠᱚ ᱥᱚᱨᱠᱟᱨ ᱵᱚᱱ ᱢᱮᱛᱟᱭ ᱢᱟ ᱱᱩᱠᱩ ᱱᱚᱣᱟ ᱞᱟᱹᱜᱤᱫ ᱟᱠᱚ ᱴᱷᱮᱱ ᱢᱟ ᱪᱟᱞᱟᱜ ᱢᱟ, ᱱᱚᱣᱟ ᱪᱮᱠᱟ ᱱᱚᱝᱠᱟ ᱦᱩᱭᱱᱟ, ᱪᱮᱠᱟ ᱟᱡ ᱪᱮᱛᱟᱱ ᱨᱮ ᱱᱚᱝᱠᱟ ᱵᱟᱹᱲᱤᱡ ᱠᱟᱹᱢᱤ ᱦᱩᱭᱱᱟ, ᱱᱚᱣᱟ ᱨᱮᱱᱟᱜ ᱢᱟ ᱤᱱᱠᱩᱣᱟᱨᱤ ᱢᱟ᱾ लेकिन इसके लिए इंक्वायरी जरूरत है कि नहीं इसके लिए? ऐसा ऐसा काम कोई करता है? हाँ, करना चाहिए। जोर से बोलिए ना। हाँ, करना चाहिए, इंक्वायरी करना चाहिए। ᱥᱟᱹᱨᱤ ᱜᱮ ᱟᱹᱰᱤ ᱵᱟᱹᱲᱤᱡ ᱵᱩᱡᱷᱟᱹᱜ ᱠᱟᱱᱟ ᱥᱮ ᱵᱟᱝ? ᱵᱟᱹᱲᱤᱡ, ᱟᱹᱰᱤ ᱵᱟᱹᱲᱤᱡ᱾ ᱮᱠᱫᱚᱢ ᱵᱟᱹᱲᱤᱡ ᱵᱩᱡᱷᱟᱹᱜ ᱠᱟᱱᱟ᱾ ᱱᱚᱝᱠᱟᱱ ᱠᱟᱹᱢᱤ ᱫᱚ ᱮᱠᱫᱚᱢ ᱜᱮ ᱵᱟᱝ ᱴᱷᱤᱠᱟ᱾ ᱵᱟᱝ ᱴᱷᱤᱠᱟ᱾ ᱟᱡ ᱨᱮᱱ ᱠᱚᱲᱟ ᱢᱮᱱᱟᱜ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾